No, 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 no. No, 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 no. ᱮ ᱨᱟᱱᱚ ᱜᱚᱲᱚᱢ, ᱟᱢ ᱜᱮ ᱱᱚᱰᱮ ᱫᱚᱢ ᱫᱚᱱ ᱵᱟᱲᱟᱭᱮᱜᱼᱟ ᱵᱟ? ᱟᱫᱚ ᱚᱠᱚᱭ ᱫᱚᱱᱟ? ᱦᱮᱸ? ᱢᱤᱫ ᱫᱷᱟᱣ ᱦᱟᱱᱛᱮᱢ ᱫᱚᱱᱮᱜᱼᱟ, ᱢᱤᱫ ᱫᱷᱟᱣ ᱦᱟᱱᱛᱮᱢ ᱫᱚᱱᱮᱜᱼᱟ, ᱢᱤᱫ ᱫᱷᱟᱣ ᱦᱟᱱᱛᱮᱢ ᱫᱚᱱᱮᱜᱼᱟ, ᱢᱤᱫ ᱫᱷᱟᱣ ᱦᱟᱱᱛᱮᱢ ᱫᱚᱱᱮᱜᱼᱟ᱾ ᱪᱮᱫ ᱮᱢ ᱪᱤᱠᱟᱹᱭᱮᱫ ᱛᱮ ᱚᱱᱠᱟ ᱫᱚ? ᱮ ᱜᱚᱲᱚᱢ, ᱵᱟᱢ ᱵᱟᱲᱟᱭᱟ? ᱦᱮᱸ᱾ ᱨᱤᱞᱥ ᱤᱧ ᱵᱮᱱᱟᱣᱮᱫ ᱫᱚ᱾ ᱚ, ᱨᱤᱞᱥ ᱵᱷᱤᱰᱤᱭᱳ ᱵᱟ? ᱟᱨ ᱵᱟ ᱪᱮᱛᱟ? ᱤᱱᱥᱴᱟᱜᱨᱟᱢ ᱨᱮ? ᱟᱨ ᱵᱟ ᱪᱮᱛᱟ, ᱯᱩᱨᱟᱹ ᱰᱤᱥᱴᱟᱨᱵ ᱠᱮᱫ ᱛᱤᱧᱟ᱾ ᱟᱪᱪᱷᱟ, ᱟᱪᱪᱷᱟ᱾ ᱦᱚᱸ, ᱟᱫᱚ ᱟᱨ ᱠᱟᱹᱴᱤᱡ ᱪᱟᱞᱟᱝ ᱛᱟᱦᱮᱸ ᱠᱟᱱᱟ, ᱟᱨ ᱠᱟᱹᱴᱤᱡ ᱯᱚᱨᱮ ᱵᱟᱝ ᱦᱩᱭᱩᱜᱼᱟ? ᱟᱫᱚ ᱜᱚᱲᱚᱢ, ᱤᱧ ᱢᱟ ᱵᱟᱹᱧ ᱵᱟᱲᱟᱭᱟ ᱟᱢ ᱫᱚ ᱨᱤᱞᱥ ᱮᱢ ᱵᱮᱱᱟᱣᱮᱫᱼᱟ᱾ ᱤᱧᱤᱧ ᱞᱟᱹᱭᱮᱫᱼᱟ ᱟᱢ ᱯᱟᱜᱽᱞᱤᱭᱮᱱᱟ ᱪᱮᱫ ᱪᱚᱝ, ᱦᱟᱱᱛᱮ ᱠᱷᱚᱱ ᱱᱟᱛᱮᱢ ᱫᱚᱱᱮᱜᱼᱟ᱾ ᱟᱫᱚ ᱴᱷᱤᱠᱟᱹ ᱦᱚᱸ ᱵᱟᱹᱧ ᱴᱷᱤᱠᱟᱹ ᱠᱟᱜ ᱢᱮᱭᱟ ᱚᱠᱚᱭ ᱠᱟᱱ ᱛᱮ, ᱤᱧᱤᱧ ᱞᱟᱹᱭᱮᱫᱼᱟ ᱚᱠᱚᱭ ᱯᱟᱜᱽᱞᱤ ᱛᱟᱨᱮ ᱦᱩᱭ ᱠᱚᱜᱼᱟ᱾ ᱟᱫᱚᱢ ᱫᱟᱞ ᱩᱛᱟᱹᱨᱤᱧᱟ ᱵᱟ᱾ ᱫᱟᱞ ᱩᱛᱟᱹᱨ ᱠᱮᱫ ᱢᱤᱭᱟᱹᱧ ᱜᱚᱲᱚᱢ, ᱠᱷᱟᱨᱟᱯ ᱟᱞᱚᱢ ᱢᱚᱱᱮᱭᱟ᱾ ᱨᱟᱹᱜᱤ ᱦᱚᱪᱚᱧᱟᱢ ᱡᱩᱫᱤ, ᱟᱫᱚ ᱤᱧ ᱦᱚᱸ ᱫᱟᱫᱟᱞᱤᱧ ᱵᱟᱲᱟᱭᱟ᱾ ᱟᱞᱚ, ᱟᱞᱚ ᱜᱚᱲᱚᱢ, ᱚᱱᱠᱟ ᱵᱟᱠᱚ ᱨᱟᱹᱜᱤᱜᱼᱟ᱾ ᱟᱫᱚ ᱜᱚᱲᱚᱢ, ᱛᱤᱥᱮᱢ ᱦᱮᱡ ᱟᱠᱟᱱᱟ ᱟᱢ? ᱤᱧ ᱵᱟ? ᱦᱳᱭ᱾ ᱦᱩᱭᱮᱱ ᱜᱮᱭᱟ ᱵᱟᱨᱥᱤᱧ ᱜᱟᱱ᱾ ᱮ ᱵᱟᱯ ᱨᱮ, ᱵᱟᱨᱥᱤᱧ ᱜᱟᱱ ᱦᱮᱡ ᱟᱠᱟᱱᱟᱢ, ᱢᱟᱹᱞᱩᱢ ᱜᱮ ᱵᱟᱹᱱᱩᱜᱼᱟ, ᱵᱟᱠᱷᱟᱡ ᱛᱤᱱ ᱦᱤᱞᱳᱜ ᱪᱟᱞᱟᱜ ᱠᱟᱱᱟ? ᱦᱮᱸ ᱜᱚᱲᱚᱢ? ᱦᱮᱸ? ᱟᱢ ᱫᱚ ᱜᱷᱟᱜᱽᱨᱟ ᱥᱟᱵ ᱠᱟᱛᱮ ᱫᱟᱜ ᱟᱹᱜᱩᱢ ᱪᱟᱞᱟᱜ ᱠᱟᱱᱟ? ᱟᱫᱚ ᱪᱮᱫ ᱤᱧ ᱪᱤᱠᱟᱹᱭᱟ ᱜᱚᱲᱚᱢ, ᱵᱩᱡᱷᱟᱹᱣ ᱥᱮ? ᱦᱮᱸ? ᱟᱯᱮ ᱚᱲᱟᱜ ᱨᱮᱫᱚ ᱵᱟᱹᱱᱩᱜ ᱠᱚᱣᱟ ᱚᱠᱚᱭ ᱦᱚᱸ? ᱟᱸᱡᱚᱢ ᱢᱮ, ᱠᱟᱛᱷᱟ ᱟᱸᱡᱚᱢ ᱛᱤᱧ ᱢᱮ᱾ ᱟᱭᱳᱭ ᱪᱟᱞᱟᱣ ᱟᱠᱟᱱᱟᱭ ᱵᱟᱹᱫᱽ ᱠᱟᱹᱢᱤ᱾ ᱟᱪᱪᱷᱟ᱾ ᱵᱟᱵᱟᱭ ᱪᱟᱞᱟᱣ ᱟᱠᱟᱱᱟᱭ ᱦᱟᱴ᱾ ᱦᱟᱴ, ᱦᱳᱭ᱾ ᱟᱨ ᱪᱮᱫ? ᱟᱫᱚ ᱟᱢ ᱵᱚᱠᱚᱛ ᱠᱚᱲᱟᱭ ᱛᱟᱦᱮᱸ ᱠᱟᱱ ᱫᱚ? ᱩᱱᱤ ᱪᱟᱞᱟᱣ ᱟᱠᱟᱱᱟᱭ ᱫᱟᱬᱟᱱ᱾ ᱢᱮᱱᱫᱚ ᱡᱷᱚᱛᱚ ᱠᱟᱹᱢᱤ ᱟᱢ ᱪᱮᱛᱟᱱ ᱨᱮ ᱞᱩᱰᱤ᱾ ᱟᱨ ᱫᱟᱹᱭᱮ ᱪᱟᱞᱟᱣ ᱟᱠᱟᱱᱟᱭ ᱯᱮᱲᱟ ᱦᱤᱨᱤ᱾ ᱮᱱᱟ ᱢᱟᱥᱮ᱾ ᱟᱫᱚ ᱤᱧ ᱮᱠᱞᱟ ᱱᱤᱛᱚᱜ ᱢᱤᱱᱟᱹᱧᱟ, ᱟᱫᱚ ᱤᱧ ᱵᱟᱵᱟᱭ ᱞᱟᱹᱭ ᱠᱟᱜᱼᱟ, ᱤᱧ ᱦᱮᱡ ᱵᱟᱲᱟᱜ ᱛᱮ ᱟᱢ ᱫᱟᱜ ᱠᱚ ᱠᱚ ᱡᱷᱚᱛᱚᱢ ᱨᱮᱰᱤ ᱦᱟᱛᱟᱲᱟ, ᱵᱩᱡᱷᱟᱹᱣ ᱥᱮ? ᱟᱪᱪᱷᱟ᱾ ᱟᱫᱚ ᱡᱤᱞ ᱠᱚ ᱦᱟᱸᱜ ᱮ ᱟᱹᱜᱩᱭᱟᱭ ᱦᱟᱴ ᱠᱷᱚᱱ᱾ ᱟᱨ ᱟᱭᱳ ᱦᱚᱸ ᱠᱟᱹᱢᱤ ᱠᱷᱚᱡ ᱨᱩᱣᱟᱹᱲ ᱵᱟᱲᱟ ᱛᱮ ᱟᱹᱭᱩᱵ ᱜᱚᱫᱚᱜᱼᱟ, ᱚᱱᱟ ᱠᱷᱟᱹᱛᱤᱨ ᱫᱟᱜ ᱠᱚ ᱟᱹᱜᱩ ᱠᱟᱛᱮ ᱠᱟᱹᱴᱤᱡ ᱤᱧ ᱛᱮᱦᱮᱧ ᱫᱚᱯᱮ ᱠᱟᱹᱢᱤ ᱡᱤᱞ ᱞᱟᱜᱟᱫ ᱵᱟ? ᱦᱳᱭ ᱜᱚᱲᱚᱢ, ᱦᱳᱭ᱾ ᱟᱫᱚ ᱜᱚᱲᱚᱢ, ᱟᱯᱮ ᱢᱟ ᱦᱟᱱᱛᱮ ᱨᱮᱯᱮ ᱛᱟᱦᱮᱱᱟ, ᱵᱟᱡᱟᱨ ᱥᱮᱫ ᱨᱮ᱾ ᱟᱫᱚ ᱵᱟᱨᱥᱤᱧ ᱜᱟᱱ ᱦᱩᱭᱱᱟ, ᱢᱟᱞᱩᱢ ᱜᱮ ᱵᱟᱹᱱᱩᱜ᱾ ᱟᱫᱚ ᱡᱚᱠᱷᱚᱱᱮᱢ ᱥᱮᱴᱮᱨ ᱟᱠᱟᱱᱟ, ᱟᱹᱰᱤ ᱱᱟᱯᱟᱭ ᱮᱱᱟ ᱜᱚᱲᱚᱢ, ᱟᱹᱰᱤ ᱠᱩᱥᱤᱧ ᱵᱩᱡᱷᱟᱹᱣ ᱠᱮᱜᱼᱟ᱾ ᱟᱹᱰᱤ ᱠᱩᱥᱤᱢ ᱵᱩᱡᱷᱟᱹᱣ ᱠᱮᱜᱼᱟ? ᱠᱩᱥᱤ, ᱟᱹᱰᱤ ᱠᱩᱥᱤᱧ ᱵᱩᱡᱷᱟᱹᱣ ᱠᱮᱜᱼᱟ᱾ ᱦᱮᱸ ᱜᱚᱲᱚᱢ, ᱟᱢ ᱫᱚ ᱠᱷᱟᱹᱞᱤ ᱰᱤᱥᱴᱟᱵ ᱪᱮᱛᱟᱱ ᱰᱤᱥᱴᱟᱵ᱾ ᱟᱪᱪᱷᱟ, ᱦᱮᱸ᱾ ᱪᱮᱫ ᱠᱚᱢ ᱠᱟᱹᱢᱤ ᱵᱟᱲᱟᱭᱮᱫ ᱛᱟᱢ ᱫᱚ? ᱮ ᱵᱟᱯᱨᱮ, ᱠᱟᱹᱢᱤ ᱫᱚ ᱱᱚᱜᱼᱚᱭ ᱦᱟᱸᱜ ᱱᱤᱛ ᱫᱟᱜ ᱤᱧ ᱤᱫᱤᱭᱟ᱾ ᱟᱪᱪᱷᱟ᱾ ᱤᱱᱟᱹ ᱯᱚᱨᱮ ᱦᱟᱸᱜ ᱚᱲᱟᱜ ᱠᱷᱚᱡ ᱛᱮᱦᱮᱧ ᱫᱚ ᱵᱟᱹᱧ ᱚᱰᱚᱠ ᱫᱟᱲᱮᱭᱟᱜᱼᱟ᱾ ᱵᱟᱢ ᱚᱰᱚᱠ ᱫᱟᱲᱮᱭᱟᱜᱼᱟ? ᱟᱨᱦᱚᱸ ᱜᱟᱯᱟ ᱩᱛᱟᱹᱨ᱾ ᱪᱮᱫ ᱠᱚᱢ ᱪᱤᱠᱟᱹᱭ ᱛᱮ? ᱟᱹᱰᱤ ᱜᱟᱱ ᱠᱟᱹᱢᱤ, ᱚᱲᱟᱜ ᱠᱚᱨᱮᱱᱟᱜ ᱠᱟᱹᱢᱤ, ᱪᱮᱫ ᱪᱤᱠᱟᱹᱭ ᱛᱮ? ᱵᱟᱝᱟ, ᱢᱮᱱᱮᱫ ᱛᱟᱦᱮᱱᱟᱹᱧ ᱯᱷᱩᱨᱛᱤ ᱧᱚᱜ ᱟᱞᱟᱝ ᱦᱩᱱᱟᱹᱝ᱾ ᱤᱥ, ᱟᱢ ᱢᱟ ᱜᱚᱲᱚᱢ ᱚᱱᱮ ᱚᱱᱠᱟ ᱠᱷᱟᱹᱞᱤ ᱥᱮᱫᱟᱭ ᱠᱟᱛᱷᱟᱢ ᱩᱭᱦᱟᱹᱨᱟ᱾ ᱟᱫᱚ ᱩᱱᱟᱹᱜ ᱫᱤᱱ ᱯᱚᱨᱮᱧ ᱦᱤᱡᱩᱜ ᱠᱟᱱᱟ ᱵᱟᱡᱟᱨ ᱫᱤᱥᱚᱢ ᱠᱷᱚᱱ᱾ ᱟᱪᱪᱷᱟ, ᱟᱪᱪᱷᱟ, ᱴᱷᱤᱠ ᱜᱮᱭᱟ, ᱦᱮᱸ᱾ ᱴᱷᱤᱠ ᱜᱮᱭᱟ, ᱦᱮᱸ, ᱚᱠᱛᱚ ᱚᱰᱚᱠ ᱠᱟᱛᱮᱫ, ᱦᱮᱸ, ᱜᱟᱯᱟ ᱠᱚᱥᱮᱫ ᱞᱟᱝ ᱯᱷᱩᱨᱛᱤ᱾ ᱜᱟᱯᱟ ᱠᱚᱥᱮᱫ? ᱦᱮᱸ᱾ ᱟᱪᱪᱷᱟ, ᱴᱷᱤᱠ ᱜᱮᱭᱟ ᱛᱚᱵᱮ᱾ ᱛᱮᱦᱮᱧ ᱫᱚ ᱫᱟᱜ ᱟᱹᱜᱩᱧ ᱪᱟᱞᱟᱣ ᱞᱮᱱ᱾ ᱫᱩ ᱛᱚᱵᱮ ᱪᱟᱞᱟᱜ ᱢᱮ᱾ ᱦᱳᱭ ᱛᱚᱵᱮ ᱜᱚᱲᱚᱢ᱾ ᱦᱳᱭ ᱢᱟ᱾ ᱢᱟ ᱛᱚᱵᱮ᱾ ᱪᱮᱫ ᱜᱚᱲᱚᱢ ᱟᱜ ᱧᱩᱛᱩᱢ ᱛᱮ? No, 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 no. ᱮ ᱜᱚᱲᱚᱢ᱾ ᱪᱮᱫ ᱪᱤᱠᱟᱹᱭᱮᱱᱟ ᱜᱚᱲᱚᱢ? ᱛᱤᱱ ᱨᱮᱢ ᱥᱮᱴᱮᱨᱟ? ᱛᱤᱨᱮ? ᱱᱤᱛᱚᱜ, ᱱᱤᱛᱚᱜ ᱧᱚᱜ ᱜᱮ᱾ ᱱᱤᱛᱚᱜ, ᱱᱤᱛᱚᱜ? ᱦᱳᱭ᱾ ᱟᱪᱪᱷᱟ, ᱦᱟᱯᱮ, ᱟᱢ ᱢᱟᱲᱟᱝ ᱨᱮᱜᱮ᱾ ᱚᱱᱟ ᱴᱷᱮᱠᱟ ᱠᱚ ᱚᱠᱚᱭ ᱠᱚᱠᱚ ᱤᱫᱤᱭᱟ? ᱤᱧ ᱫᱚ ᱚᱱᱟ ᱯᱟᱥᱴᱟᱧ ᱪᱟᱞᱟᱣ ᱞᱮᱱᱟ᱾ ᱮᱱᱟ ᱢᱟᱥᱮ᱾ ᱴᱷᱮᱠᱟ ᱠᱚ ᱚᱠᱚᱭ ᱠᱚᱠᱚ ᱤᱫᱤᱭᱟ? ᱟᱢ ᱫᱚ ᱛᱟᱦᱮᱸ ᱠᱚᱜ ᱢᱮ᱾ ᱟᱢ ᱫᱚ ᱛᱟᱦᱮᱸ ᱠᱚᱜ ᱢᱮ᱾ ᱜᱚᱲᱚᱢ᱾ ᱟᱫᱚ ᱠᱟᱛᱷᱟ ᱫᱚ ᱵᱩᱡᱷᱟᱹᱣ ᱥᱮ᱾ ᱦᱮᱸ᱾ ᱠᱟᱹᱴᱤᱡ ᱛᱟᱞᱟᱝ ᱤᱧ ᱵᱤᱞᱚᱢᱮᱜᱼᱟ, ᱟᱞᱚᱢ ᱟᱹᱲᱤᱥᱚᱜᱼᱟ᱾ ᱵᱟᱝᱟ, ᱵᱟᱝᱟ, ᱵᱟᱹᱧ ᱵᱟᱢ ᱟᱹᱲᱤᱥᱚᱜᱼᱟ᱾ ᱟᱹᱲᱤᱥᱚᱜᱼᱟ᱾ ᱢᱮᱱ ᱫᱚ ᱠᱟᱛᱷᱟ ᱧᱮᱞ ᱢᱮ, ᱦᱮᱸ? ᱦᱚᱞᱟᱱᱚᱜ ᱫᱚ ᱤᱧ ᱫᱚᱠᱚ ᱵᱷᱮᱡᱟ ᱞᱤᱫᱤᱧᱟ ᱫᱟᱜ ᱟᱹᱜᱩ᱾ ᱦᱳᱭ᱾ ᱛᱮᱦᱮᱧ ᱫᱚ ᱯᱟᱨᱟ ᱤᱧ ᱴᱷᱮᱱ ᱚᱠᱛᱚ ᱵᱟᱹᱱᱩᱜᱼᱟ, ᱤᱧ ᱫᱚ ᱠᱟᱹᱢᱤ ᱪᱮᱛᱟᱱ ᱠᱟᱹᱢᱤ ᱠᱚ ᱵᱷᱮᱡᱟᱧ ᱠᱟᱱᱟ, ᱵᱩᱡᱷᱟᱹᱣ᱾ ᱛᱮᱦᱮᱧ ᱫᱚ ᱱᱚᱜᱼᱚᱭ ᱟᱢ ᱫᱚ ᱨᱚᱯᱚᱲᱮᱢ ᱦᱮᱡ ᱟᱠᱟᱱᱟ ᱥᱮ ᱱᱟ ᱥᱟᱠᱟᱢ ᱟᱹᱜᱩ ᱠᱟᱛᱮ ᱱᱚᱰᱮ ᱟᱹᱠᱷᱨᱤᱧᱮᱢ ᱦᱮᱡ ᱟᱠᱟᱱᱟ? ᱟᱹᱜᱩ ᱠᱟᱛᱮ ᱫᱚ ᱵᱟᱝᱟ, ᱥᱟᱠᱟᱢᱤᱧ ᱤᱫᱤᱭᱮᱜᱼᱟ᱾ ᱤᱫᱤᱭᱮᱜᱼᱟᱢ ᱟᱹᱠᱷᱨᱤᱧ? ᱱᱚᱣᱟ ᱫᱚ ᱟᱹᱠᱷᱨᱤᱧ ᱫᱚ ᱵᱟᱝ᱾ ᱟᱫᱚ? ᱚᱲᱟᱜ ᱛᱤᱧ ᱤᱫᱤᱭᱮᱜᱼᱟ, ᱢᱤᱫᱴᱟᱝ ᱢᱮᱥᱤᱱ ᱞᱮ ᱟᱹᱜᱩ ᱠᱟᱜᱼᱟ, ᱵᱩᱡᱷᱟᱹᱣ᱾ ᱟᱪᱪᱷᱟ᱾ ᱫᱚᱱᱟ ᱞᱮ ᱞᱮᱵᱮᱫᱮᱜᱼᱟ, ᱯᱷᱩᱲᱩᱜ ᱞᱮ ᱵᱮᱱᱟᱣᱮᱜᱼᱟ᱾ ᱚᱦᱚ᱾ ᱱᱚᱣᱟ ᱫᱚᱧ ᱟᱹᱜᱩ ᱠᱟᱜᱼᱟ, ᱦᱟᱸᱰᱮ ᱤᱧ ᱦᱟᱛᱚᱢ ᱛᱟᱠᱚ ᱚᱲᱟᱜ ᱤᱧ ᱪᱟᱞᱟᱣ ᱞᱮᱱᱟ, ᱵᱩᱡᱷᱟᱹᱣ᱾ ᱚᱸᱰᱮ ᱠᱷᱚᱱᱤᱧ ᱟᱹᱜᱩᱭᱮᱫᱼᱟ ᱥᱟᱠᱟᱢ᱾ ᱟᱢ ᱜᱚᱲᱚᱢ ᱦᱟᱱᱟ ᱢᱩᱪᱟᱹᱫ, ᱟᱵᱚ ᱴᱚᱞᱟ ᱢᱩᱪᱟᱹᱫ᱾ ᱵᱩᱡᱷᱟᱹᱣ ᱜᱚᱲᱚᱢ? ᱦᱮᱸ᱾ ᱡᱟᱦᱟᱸ ᱜᱚᱫ ᱟᱠᱟᱱ ᱜᱮ, ᱛᱮᱦᱮᱧᱮᱢ ᱞᱟᱹᱭ ᱞᱮᱜᱼᱟ ᱡᱚᱠᱷᱚᱱ, ᱚᱱᱟ ᱠᱷᱟᱹᱛᱤᱨ ᱤᱧ ᱦᱮᱡ ᱩᱛᱟᱹᱨᱮᱱ ᱜᱮᱭᱟ, ᱧᱮᱯᱮᱞ ᱩᱛᱟᱹᱨᱮᱱ ᱜᱮᱭᱟ ᱞᱟᱝ᱾ ᱟᱹᱰᱤ ᱨᱟᱹᱥᱠᱟᱹᱧ ᱵᱩᱡᱷᱟᱹᱣ ᱠᱮᱜᱼᱟ ᱜᱚᱲᱚᱢ᱾ ᱛᱮᱦᱮᱧ ᱞᱮᱠᱟᱱ ᱫᱤᱱ ᱫᱚ ᱟᱫᱚ ᱵᱟᱭ ᱦᱤᱡᱩᱜᱼᱟ᱾ ᱵᱟᱭ ᱦᱤᱡᱩᱜᱼᱟ᱾ ᱛᱮᱦᱮᱧ ᱫᱚ ᱫᱩᱞᱟᱹᱲ ᱥᱟᱹᱜᱟᱹᱭ ᱯᱩᱨᱟᱹ ᱞᱟᱝ ᱡᱚᱲᱟᱣ ᱩᱛᱟᱹᱨᱟ᱾ ᱯᱩᱨᱟᱹ ᱞᱟᱝ ᱡᱚᱲᱟᱣ ᱩᱛᱟᱹᱨᱟ᱾ ᱮ ᱜᱚᱲᱚᱢ, ᱦᱚᱸ᱾ ᱢᱤᱫᱴᱟᱝ ᱟᱹᱰᱤ ᱡᱳᱨ ᱩᱭᱦᱟᱹᱨ ᱵᱷᱟᱵᱽᱱᱟ ᱦᱤᱡᱩᱜ ᱠᱟᱱᱟ ᱛᱟᱞᱟ ᱛᱟᱞᱟ ᱨᱮ᱾ ᱪᱮᱫ ᱩᱭᱦᱟᱹᱨ? ᱠᱟᱛᱷᱟ ᱫᱚ ᱦᱩᱭᱩᱜ ᱠᱟᱱᱟ, ᱦᱮᱸ᱾ ᱟᱢ ᱢᱟ ᱦᱟᱱᱮ ᱦᱟᱱᱛᱮ ᱨᱮᱢ ᱚᱞ ᱯᱟᱲᱦᱟᱜ ᱠᱟᱱᱟ᱾ ᱦᱳᱭ᱾ ᱵᱟᱡᱟᱨ ᱥᱮᱫ ᱨᱮ᱾ ᱵᱟᱡᱟᱨ ᱫᱤᱥᱚᱢ᱾ ᱤᱧ ᱢᱟ ᱟᱹᱛᱩ ᱫᱤᱥᱚᱢ ᱥᱮᱫ᱾ ᱦᱮᱸ? ᱱᱚᱜᱼᱚ ᱱᱚᱣᱟ ᱠᱚᱧ ᱵᱮᱯᱟᱨ ᱵᱟᱲᱟᱭᱮᱫᱼᱟ, ᱥᱟᱠᱟᱢ ᱠᱚ ᱚᱠᱟᱨᱮ ᱪᱮᱫ ᱠᱚ, ᱦᱮᱸ? ᱦᱮᱸ᱾ ᱟᱫᱚ ᱨᱮᱵᱮᱱᱟ ᱥᱮ ᱵᱟᱝᱟ ᱤᱧ ᱴᱷᱮᱡ ᱡᱟᱶᱟᱭᱚᱜ? ᱮ ᱜᱚᱲᱚᱢ, ᱦᱮᱸ? ᱤᱧ ᱥᱮ ᱫᱚᱢᱮ ᱡᱳᱨᱤᱧ ᱠᱩᱥᱤᱭᱟᱢ ᱜᱮᱭᱟ᱾ ᱥᱟᱹᱨᱤᱢ ᱞᱟᱹᱭᱮᱫᱼᱟ? ᱟᱯᱮ ᱯᱮ ᱨᱮᱸᱜᱮᱡ ᱨᱮᱦᱚᱸ ᱥᱮ, ᱦᱮᱸ᱾ ᱟᱢᱟᱜ ᱢᱚᱱᱤᱧ ᱠᱩᱥᱤᱭᱟᱜ ᱛᱟᱢᱟ᱾ ᱤᱥ, ᱥᱟᱹᱨᱤᱢ ᱞᱟᱹᱭᱮᱫᱼᱟ? ᱟᱨ ᱵᱟ ᱪᱮᱛᱟ᱾ ᱮ ᱵᱟᱯ ᱨᱮ, ᱞᱟᱹᱭ ᱩᱛᱟᱹᱨ ᱠᱮᱜᱼᱟᱢ, ᱟᱹᱰᱤ ᱡᱳᱨ ᱠᱩᱥᱤᱧ ᱵᱩᱡᱷᱟᱹᱣ ᱠᱮᱜᱼᱟ᱾ ᱦᱟᱯᱮᱧ ᱦᱚᱵᱚᱨ ᱩᱛᱟᱹᱨ ᱞᱮᱜᱮ᱾ ᱯᱩᱨᱟᱹ ᱥᱟᱹᱨᱤ ᱜᱮᱢ ᱠᱩᱥᱤ ᱩᱛᱟᱹᱨ ᱟᱨ ᱵᱟ ᱪᱮᱛᱟ᱾ ᱦᱮᱸ? ᱨᱮᱸᱜᱮᱡ ᱢᱮᱱᱛᱮ ᱵᱟᱢ ᱠᱚᱞᱥᱟ ᱜᱤᱰᱤᱭᱤᱧᱟ ᱛᱚ? ᱵᱟᱝᱟ ᱜᱚᱲᱚᱢ, ᱚᱱᱠᱟ ᱠᱟᱛᱷᱟ ᱠᱚᱫᱚ ᱵᱟᱝ᱾ ᱚᱱᱮ ᱯᱟᱨᱟ ᱞᱟᱹᱭᱟᱠᱚ, ᱫᱩᱞᱟᱹᱲ ᱫᱚ ᱵᱟᱭ ᱵᱟᱪᱷᱟᱣᱟ ᱨᱮᱸᱜᱮᱡ ᱠᱤᱥᱟᱹᱬ᱾ ᱦᱳᱭ᱾ ᱫᱩᱞᱟᱹᱲ ᱫᱚ ᱵᱟᱭ ᱵᱟᱪᱷᱟᱣᱟ ᱪᱚᱨᱚᱠ ᱪᱤᱠᱟᱹᱲ᱾ ᱫᱩᱞᱟᱹᱲ ᱫᱚ ᱵᱟᱭ ᱵᱟᱪᱷᱟᱣᱟ ᱩᱥᱩᱞ ᱴᱟᱺᱰᱤ᱾ ᱡᱟᱦᱟᱸ ᱞᱮᱠᱟᱱ ᱠᱚᱲᱟ ᱜᱮ, ᱡᱟᱦᱟᱸ ᱞᱮᱠᱟᱱ ᱠᱩᱲᱤ ᱜᱮ, ᱚᱠᱚᱭ ᱥᱟᱞᱟᱜ ᱚᱠᱟ ᱚᱠᱛᱚ ᱨᱮ, ᱛᱤᱱ ᱨᱮ ᱫᱩᱞᱟᱹᱲ ᱥᱟᱹᱜᱟᱹᱭ ᱛᱚᱯᱚᱞᱚᱜᱼᱟ, ᱚᱠᱚᱭ ᱦᱚᱸ ᱵᱟᱠᱚ ᱞᱟᱹᱭ ᱫᱟᱲᱮᱭᱟᱜᱼᱟ᱾ ᱚᱱᱟ ᱫᱚ ᱪᱚᱴ ᱪᱟᱸᱫᱚ ᱜᱮ ᱛᱚᱞ ᱵᱚᱨᱟᱫ ᱠᱟᱛᱮ ᱮ ᱵᱷᱮᱡᱟᱭᱮᱫ ᱵᱚᱱᱟ᱾ ᱦᱳᱭ᱾ ᱦᱮᱸ ᱥᱮ ᱵᱟᱝ? ᱟᱨ ᱵᱟ ᱪᱮᱛᱟ, ᱚᱱᱟ ᱠᱷᱟᱹᱛᱤᱨ ᱜᱮᱛᱚ ᱤᱧ ᱦᱚᱸ ᱵᱟᱹᱧ ᱦᱤᱲᱤᱧ ᱫᱟᱲᱮᱭᱟᱢ ᱠᱟᱱᱟ᱾ ᱴᱷᱤᱠ ᱠᱟᱛᱷᱟ ᱜᱮ᱾ ᱱᱚᱜᱼᱚᱭ ᱜᱟᱯᱟ ᱨᱮᱱᱟᱜ ᱨᱚᱯᱚᱲ, ᱛᱮᱦᱮᱧᱟᱜ ᱨᱚᱯᱚᱲ ᱱᱚᱝᱠᱟ᱾ ᱦᱳᱭ᱾ ᱟᱯᱮ ᱠᱩᱞᱦᱤ ᱥᱮᱱᱤᱧ ᱦᱤᱡᱩᱜᱼᱟ᱾ ᱦᱮᱸ? ᱠᱚ ᱜᱤᱫᱽᱨᱟᱹ ᱠᱚ ᱚᱱᱛᱮ ᱨᱮᱠᱚ ᱠᱷᱮᱞᱳ ᱵᱟᱲᱟᱭᱮᱫᱟ᱾ ᱟᱪᱪᱷᱟ᱾ ᱦᱮᱸ? ᱚᱱᱛᱮ ᱦᱟᱸᱜ ᱜᱤᱫᱽᱨᱟᱹ ᱥᱟᱞᱟᱜ ᱤᱧ ᱠᱷᱮᱞᱳ ᱢᱮᱥᱟ ᱜᱚᱫᱚᱜᱼᱟ, ᱵᱩᱡᱷᱟᱹᱣ? ᱦᱳᱭ᱾ ᱟᱢ ᱦᱚᱸ ᱚᱲᱟᱜ ᱨᱮ ᱠᱷᱮᱞᱳ ᱞᱟᱹᱭ ᱠᱟᱛᱮ ᱩᱰᱩᱠ ᱜᱚᱫᱚᱜ ᱢᱮ᱾ ᱦᱳᱭ, ᱦᱳᱭ᱾ ᱦᱮᱸ? ᱚᱸᱰᱮ ᱞᱟᱝ ᱠᱷᱮᱞ ᱢᱮᱥᱟᱜᱼᱟ᱾ ᱦᱩᱭᱱᱟ? ᱟᱢ ᱦᱚᱸ ᱦᱤᱡᱩᱜ ᱢᱮ᱾ ᱡᱟᱦᱟᱸᱭ ᱜᱮ ᱦᱟᱸᱜ ᱢᱟᱲᱟᱝ ᱨᱮᱞᱟᱝ ᱥᱮᱴᱮᱨᱚᱜᱼᱟ, ᱚᱸᱰᱮ ᱞᱟᱝ ᱠᱷᱮᱞ ᱦᱟᱛᱟᱲᱟ, ᱵᱩᱡᱷᱟᱹᱣ? ᱦᱳᱭ, ᱦᱳᱭ᱾ ᱤᱧ ᱡᱩᱫᱤ ᱢᱟᱲᱟᱝ ᱨᱤᱧ ᱥᱮᱴᱮᱨᱱᱟ, ᱠᱷᱮᱞ ᱦᱟᱛᱟᱲᱟᱹᱧ, ᱟᱢ ᱦᱟᱸᱜ ᱦᱤᱡᱩᱜ ᱢᱮ, ᱵᱩᱡᱷᱟᱹᱣ? ᱦᱳᱭ᱾ ᱱᱚᱜᱼᱚ ᱱᱚᱝᱠᱟ ᱨᱚᱯᱚᱲ, ᱦᱮᱸ? ᱴᱷᱤᱠ ᱜᱮᱭᱟ, ᱵᱮᱯᱟᱨ ᱴᱮᱯᱟᱨ ᱦᱚᱲ ᱠᱟᱹᱱᱟᱹᱧ, ᱤᱧ ᱫᱩᱧ ᱤᱫᱤ ᱞᱮᱜᱮ ᱥᱟᱠᱟᱢ ᱠᱚ, ᱵᱩᱡᱷᱟᱹᱣ? ᱟᱨ ᱵᱟᱠᱷᱟᱱ ᱫᱚ ᱦᱟᱸᱜ ᱠᱟᱛᱷᱟ ᱠᱷᱟᱨᱟᱯᱚᱜᱼᱟ, ᱴᱷᱤᱠᱟᱹ ᱞᱟᱝ ᱟᱠᱚ᱾ ᱦᱳᱭ᱾ ᱢᱟ, ᱤᱧ ᱦᱚᱸ ᱛᱚᱵᱮᱧ ᱪᱟᱞᱟᱣ ᱜᱚᱫ ᱞᱮᱱ ᱜᱮ᱾ ᱪᱟᱞᱟᱣ ᱩᱛᱟᱹᱨᱚᱜᱼᱟ? ᱦᱳᱭ, ᱚᱲᱟᱜ ᱠᱚᱨᱮ ᱠᱚ ᱯᱟᱱᱛᱮᱧᱟ ᱦᱟᱸᱜ ᱞᱮ᱾ ᱟᱪᱪᱷᱟ, ᱴᱷᱤᱠ ᱜᱮᱭᱟ᱾ ᱢᱟ ᱛᱚᱵᱮ ᱜᱚᱲᱚᱢ, ᱦᱮᱸ? ᱢᱟ ᱛᱚᱵᱮ᱾ I love you, ᱜᱚᱲᱚᱢ᱾ I love you too. No, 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 no. ᱢᱚᱱᱮ ᱛᱤᱧ ᱫᱚ ᱛᱟᱣᱟ ᱛᱟᱹᱯᱤᱧᱚᱜ᱾ ᱜᱚᱲᱚᱢ ᱟᱢᱟᱜ ᱴᱮᱨᱟ ᱠᱚᱭᱚᱜ ᱛᱮ᱾ ᱢᱚᱱᱮ ᱛᱤᱧ ᱫᱚ ᱛᱟᱣᱟ ᱛᱟᱹᱯᱤᱧᱚᱜ, ᱜᱚᱲᱚᱢ ᱟᱢᱟᱜ ᱴᱮᱨᱟ ᱠᱚᱭᱚᱜ ᱛᱮ᱾ ᱡᱤᱣᱤ ᱦᱚᱲᱢᱚ ᱥᱚᱨᱚᱜ ᱯᱟᱛᱟᱞᱚ, ᱞᱟᱡᱟᱣ ᱢᱮᱥᱟ ᱢᱩᱞᱩᱡ ᱞᱟᱸᱫᱟ ᱛᱮ᱾ ᱢᱚᱱᱮ ᱛᱤᱧ ᱫᱚ ᱛᱟᱣᱟ ᱛᱟᱹᱯᱤᱧᱚᱜ, ᱜᱚᱲᱚᱢ ᱟᱢᱟᱜ ᱴᱮᱨᱟ ᱠᱚᱭᱚᱜ ᱛᱮ᱾ ᱡᱤᱣᱤ ᱦᱚᱲᱢᱚ ᱥᱚᱨᱚᱜ ᱯᱟᱛᱟᱞᱚ, ᱞᱟᱡᱟᱣ ᱢᱮᱥᱟ ᱢᱩᱞᱩᱡ ᱞᱟᱸᱫᱟ ᱛᱮ᱾ ᱜᱚᱲᱚᱢ ᱢᱚᱱᱮ ᱪᱤᱠᱟᱹᱧ ᱟᱠᱚᱴ ᱛᱤ᱾ ᱥᱟᱨᱟ ᱫᱤᱱ ᱥᱟᱨᱟ ᱧᱤᱫᱟᱹ, ᱥᱟᱨᱟ ᱫᱤᱱ ᱥᱟᱨᱟ ᱧᱤᱫᱟᱹ, ᱥᱟᱨᱟ ᱫᱤᱱ ᱥᱟᱨᱟ ᱧᱤᱫᱟᱹ ᱢᱚᱱᱮ ᱨᱚᱫᱷᱚᱱ ᱛᱤ᱾ ᱛᱚᱯᱟᱜ ᱵᱟᱱᱟᱢ ᱢᱚᱱᱮ ᱛᱤᱧ ᱫᱚ ᱠᱷᱚᱸᱡᱟ ᱥᱟᱱᱟᱭ᱾ ᱥᱟᱨᱟ ᱫᱤᱱ ᱥᱟᱨᱟ ᱧᱤᱫᱟᱹ ᱢᱚᱱᱮ ᱨᱚᱫᱷᱚᱱ ᱛᱤ᱾ ᱛᱚᱯᱟᱜ ᱵᱟᱱᱟᱢ ᱢᱚᱱᱮ ᱛᱤᱧ ᱫᱚ ᱠᱷᱚᱸᱡᱟ ᱥᱟᱱᱟᱭ᱾ ᱥᱟᱨᱟ ᱫᱤᱱ ᱥᱟᱨᱟ ᱧᱤᱫᱟᱹ, ᱥᱟᱨᱟ ᱫᱤᱱ ᱥᱟᱨᱟ ᱧᱤᱫᱟᱹ ᱢᱚᱱᱮ ᱨᱚᱫᱷᱚᱱ ᱛᱤᱧ᱾ ᱛᱚᱯᱟᱜ ᱵᱟᱱᱟᱢ ᱢᱚᱱᱮ ᱛᱤᱧ ᱫᱚ ᱠᱷᱚᱸᱡᱟ ᱥᱟᱱᱟᱭᱤᱧ᱾ ᱥᱟᱨᱟ ᱫᱤᱱ ᱥᱟᱨᱟ ᱧᱤᱫᱟᱹ ᱢᱚᱱᱮ ᱨᱚᱫᱷᱚᱱ ᱛᱤᱧ᱾ ᱛᱚᱯᱟᱜ ᱵᱟᱱᱟᱢ ᱢᱚᱱᱮ ᱛᱤᱧ ᱫᱚ ᱠᱷᱚᱸᱡᱟ ᱥᱟᱱᱟᱭᱤᱧ᱾ ᱟᱢ ᱫᱚ ᱤᱧᱤᱡ ᱨᱟᱱᱚ ᱜᱚᱲᱚᱢ, ᱤᱧ ᱫᱚ ᱵᱟᱦᱟᱫᱩᱨ ᱜᱚᱲᱚᱢ, ᱜᱚᱲᱚᱢ ᱥᱟᱹᱜᱟᱹᱭ ᱛᱮᱞᱟᱝ ᱥᱚᱲᱚᱢᱟ᱾ ᱢᱚᱱ ᱠᱩᱥᱤ ᱞᱟᱝ ᱫᱩᱞᱟᱹᱲ ᱡᱚᱝᱟ, ᱢᱚᱱ ᱠᱩᱥᱤ ᱞᱟᱝ ᱪᱮᱨᱮᱡᱚᱜᱼᱟ, ᱛᱟᱭᱚᱢ ᱢᱟᱲᱟᱝ ᱵᱟᱞᱟᱝ ᱫᱤᱥᱟᱹᱭᱟ᱾ ᱦᱟᱭ, ᱟᱢ ᱫᱚ ᱤᱧᱤᱡ ᱨᱟᱱᱚ ᱜᱚᱲᱚᱢ, ᱤᱧ ᱫᱚ ᱵᱟᱦᱟᱫᱩᱨ ᱜᱚᱲᱚᱢ, ᱜᱚᱲᱚᱢ ᱥᱟᱹᱜᱟᱹᱭ ᱛᱮᱞᱟᱝ ᱥᱚᱲᱚᱢᱟ᱾ ᱢᱚᱱ ᱠᱩᱥᱤ ᱞᱟᱝ ᱫᱩᱞᱟᱹᱲ ᱡᱚᱝᱟ, ᱢᱚᱱ ᱠᱩᱥᱤ ᱞᱟᱝ ᱪᱮᱨᱮᱡᱚᱜᱼᱟ, ᱛᱟᱭᱚᱢ ᱢᱟᱲᱟᱝ ᱵᱟᱞᱟᱝ ᱫᱤᱥᱟᱹᱭᱟ᱾ ᱮ ᱜᱚᱲᱚᱢ, ᱞᱟᱹᱭ ᱢᱮᱢ ᱨᱮᱵᱮᱱᱟ ᱥᱮ ᱵᱟᱝ? ᱥᱟᱨᱟ ᱫᱤᱱ ᱥᱟᱨᱟ ᱧᱤᱫᱟᱹ, ᱥᱟᱨᱟ ᱫᱤᱱ ᱥᱟᱨᱟ ᱧᱤᱫᱟᱹ, ᱥᱟᱨᱟ ᱫᱤᱱ ᱥᱟᱨᱟ ᱧᱤᱫᱟᱹ ᱢᱚᱱᱮ ᱨᱚᱫᱷᱚᱱ ᱛᱤᱧ᱾ ᱛᱚᱯᱟᱜ ᱵᱟᱱᱟᱢ ᱢᱚᱱᱮ ᱛᱤᱧ ᱫᱚ ᱠᱷᱚᱸᱡᱟ ᱥᱟᱱᱟᱭᱤᱧ᱾ ᱥᱟᱨᱟ ᱫᱤᱱ ᱥᱟᱨᱟ ᱧᱤᱫᱟᱹ ᱢᱚᱱᱮ ᱨᱚᱫᱷᱚᱱ ᱛᱤᱧ᱾ ᱛᱚᱯᱟᱜ ᱵᱟᱱᱟᱢ ᱢᱚᱱᱮ ᱛᱤᱧ ᱫᱚ ᱠᱷᱚᱸᱡᱟ ᱥᱟᱱᱟᱭᱤᱧ᱾ ᱢᱚᱱᱮ ᱛᱤᱧ ᱫᱚ ᱛᱟᱣᱟ ᱛᱟᱹᱯᱤᱧᱚᱜ, ᱜᱚᱲᱚᱢ ᱟᱢᱟᱜ ᱴᱮᱨᱟ ᱠᱚᱭᱚᱜ ᱛᱮ᱾ ᱡᱤᱣᱤ ᱦᱚᱲᱢᱚ ᱥᱚᱨᱚᱜᱽ ᱯᱟᱛᱟᱞᱚ, ᱞᱟᱡᱟᱣ ᱢᱮᱥᱟ ᱢᱩᱞᱩᱡ ᱞᱟᱸᱫᱟ ᱛᱮ᱾ ᱢᱚᱱᱮ ᱛᱤᱧ ᱫᱚ ᱛᱟᱣᱟ ᱛᱟᱹᱯᱤᱧᱚᱜ, ᱜᱚᱲᱚᱢ ᱟᱢᱟᱜ ᱴᱮᱨᱟ ᱠᱚᱭᱚᱜ ᱛᱮ᱾ ᱡᱤᱣᱤ ᱦᱚᱲᱢᱚ ᱥᱚᱨᱚᱜᱽ ᱯᱟᱛᱟᱞᱚ, ᱞᱟᱡᱟᱣ ᱢᱮᱥᱟ ᱢᱩᱞᱩᱡ ᱞᱟᱸᱫᱟ ᱛᱮ᱾ ᱜᱚᱲᱚᱢ ᱢᱚᱱᱮ ᱪᱤᱠᱟᱹᱧᱟ ᱠᱚᱴᱤ᱾ ᱥᱟᱨᱟ ᱫᱤᱱ ᱥᱟᱨᱟ ᱧᱤᱫᱟᱹ, ᱥᱟᱨᱟ ᱫᱤᱱ ᱥᱟᱨᱟ ᱧᱤᱫᱟᱹ, ᱥᱟᱨᱟ ᱫᱤᱱ ᱥᱟᱨᱟ ᱧᱤᱫᱟᱹ ᱢᱚᱱᱮ ᱨᱚᱫᱷᱚᱱ ᱛᱤᱧ᱾ ᱛᱚᱯᱟᱜ ᱵᱟᱱᱟᱢ ᱢᱚᱱᱮ ᱛᱤᱧ ᱫᱚ ᱠᱷᱚᱸᱡᱟ ᱥᱟᱱᱟᱭᱤᱧ᱾ ᱥᱟᱨᱟ ᱫᱤᱱ ᱥᱟᱨᱟ ᱧᱤᱫᱟᱹ ᱢᱚᱱᱮ ᱨᱚᱫᱷᱚᱱ ᱛᱤᱧ᱾ ᱛᱚᱯᱟᱜ ᱵᱟᱱᱟᱢ ᱫᱚ ᱠᱷᱚᱸᱡᱟ ᱥᱟᱱᱟᱭ᱾ ᱮ ᱜᱚᱲᱚᱢ, ᱥᱟᱨᱟ ᱫᱤᱱ ᱥᱟᱨᱟ ᱧᱤᱫᱟᱹ ᱢᱚᱱᱮ ᱨᱚᱫᱚᱱ ᱛᱤᱧ, ᱛᱚᱯᱟᱜ ᱵᱟᱱᱟᱢ ᱢᱚᱱᱮ ᱛᱤᱧ ᱫᱚ ᱠᱷᱚᱸᱡᱟ ᱥᱟᱱᱟᱭ᱾ ᱮ ᱜᱚᱲᱚᱢ, ᱦᱮᱸ? ᱪᱮᱫ ᱱᱚᱝᱠᱟ ᱫᱚᱢ ᱪᱚᱢᱠᱟᱣ ᱦᱚᱪᱚᱧ ᱠᱟᱱᱟ ᱢᱟᱥᱮ ᱞᱟᱹᱭ ᱢᱮ? ᱪᱮᱫ ᱤᱧ ᱪᱚᱢᱠᱟᱣ ᱦᱚᱪᱚᱭᱮᱫ ᱢᱮᱭᱟ? ᱦᱳᱭ᱾ ᱟᱫᱚ ᱪᱮᱫ ᱤᱧ ᱪᱚᱢᱠᱟᱣ ᱦᱚᱪᱚᱭᱮᱫ ᱢᱮᱭᱟ? ᱟᱫᱚ ᱦᱟᱱᱛᱮᱢ ᱥᱟᱢᱟᱝ ᱞᱮᱜᱼᱟ ᱥᱮ? ᱢᱚᱱᱮ ᱢᱚᱱᱮ ᱛᱤᱧ ᱵᱷᱟᱹᱵᱤᱜᱼᱟ, ᱴᱟᱴᱠᱟ ᱦᱮᱡ ᱠᱟᱛᱮᱧ ᱫᱚᱱ ᱟᱢᱟ, ᱤᱱᱟᱹ ᱠᱷᱟᱱᱮᱢ ᱵᱚᱛᱚᱨ ᱜᱚᱫᱚᱜᱼᱟ᱾ ᱢᱚᱡᱟ ᱜᱤᱧ ᱵᱩᱡᱷᱟᱹᱣ ᱠᱮᱜᱼᱟ᱾ ᱟᱫᱚ ᱢᱚᱡᱟ ᱰᱷᱩᱠᱟᱹ ᱟᱢ᱾ ᱡᱟᱦᱟᱸ ᱜᱚᱫ ᱟᱠᱟᱱ ᱜᱮ ᱜᱚᱲᱚᱢ, ᱦᱮᱸ᱾ ᱮᱨᱟᱱᱟ ᱜᱚᱲᱚᱢ, ᱦᱮᱸ᱾ ᱵᱮᱜᱽ ᱠᱚᱢ ᱥᱟᱵ ᱠᱟᱜᱼᱟ? ᱦᱳᱭ᱾ ᱡᱚᱛᱚᱱᱟᱜ ᱡᱤᱱᱤᱥᱮᱢ ᱯᱮᱠᱤᱝ ᱠᱟᱜᱼᱟ? ᱯᱩᱨᱟᱹᱧ ᱯᱮᱠᱤᱝ ᱠᱟᱜᱼᱟ, ᱦᱳᱭ᱾ ᱛᱮᱦᱮᱧ ᱫᱚ ᱦᱟᱸᱜ ᱞᱟᱝ ᱟᱺᱜᱤᱨ ᱥᱮᱱᱚᱜ ᱠᱟᱱᱟ᱾ ᱦᱳᱭ᱾ ᱟᱺᱜᱤᱨ ᱤᱫᱤ ᱢᱤᱭᱟᱹᱧ ᱜᱩᱨᱤᱡ, ᱫᱚᱨᱭᱟ ᱵᱷᱤᱛᱤᱨ ᱵᱷᱤᱛᱤᱨ ᱛᱮ, ᱫᱩᱞᱟᱹᱲᱤ, ᱟᱞᱮ ᱫᱤᱥᱚᱢ ᱛᱮ᱾ ᱟᱯᱮ ᱫᱤᱥᱚᱢ ᱢᱟ ᱱᱚᱰᱮ ᱜᱮ ᱠᱷᱟᱹᱞᱤ ᱟᱨ᱾ ᱦᱳᱭ, ᱢᱟᱱᱮ ᱟᱞᱮ ᱚᱲᱟᱜ ᱛᱮ᱾ ᱦᱩᱭᱱᱟ? ᱦᱮᱸ᱾ ᱟᱢ ᱵᱟᱵᱟ ᱵᱟᱭ ᱠᱮᱥ ᱟᱞᱟᱝᱟᱭ ᱛᱚ? ᱦᱮᱸ? ᱚᱱᱟ ᱫᱚ ᱛᱟᱭᱚᱢ ᱛᱮ ᱧᱮᱞ ᱦᱩᱭᱩᱜᱼᱟ, ᱱᱤᱛᱚᱜ ᱢᱟᱲᱟᱝ ᱞᱟᱝ ᱪᱟᱞᱟᱣ ᱞᱮᱱ ᱜᱮ᱾ ᱛᱟᱭᱚᱢ ᱛᱮ, ᱚᱱᱟ ᱢᱟ ᱴᱷᱤᱠ ᱠᱟᱛᱷᱟ, ᱟᱢ ᱵᱟᱵᱟ ᱢᱟ ᱵᱟᱲᱮ ᱴᱟᱠᱟ ᱵᱟᱞᱟ ᱥᱮ, ᱩᱱᱤ ᱵᱟᱲᱮ ᱨᱟᱹᱜᱤ ᱛᱟᱯᱮᱭᱟᱭ᱾ ᱟᱫᱚ ᱠᱮᱥ ᱟᱞᱟᱝ ᱠᱷᱟᱱ ᱦᱟᱸᱜ ᱯᱩᱞᱤᱥ ᱴᱷᱤᱠ ᱤᱧ ᱦᱟᱸᱜ ᱠᱚ ᱡᱤᱦᱚᱞ ᱜᱚᱫ ᱠᱟᱹᱧᱟ᱾ ᱟᱫᱚ ᱠᱟᱛᱷᱟ ᱦᱩᱭᱩᱜ ᱠᱟᱱᱟ, ᱵᱩᱡᱷᱟᱹᱣ, ᱡᱩᱫᱤ ᱦᱚᱸᱠᱚ ᱥᱟᱵᱤᱧᱟ, ᱦᱮᱸ, ᱠᱮᱥ ᱟᱠᱚ ᱡᱩᱫᱤ, ᱟᱢ ᱢᱩᱪᱟᱹᱫ ᱨᱮ ᱞᱟᱹᱭ ᱢᱮ, "ᱢᱮ ᱱᱟᱦᱤ ᱡᱤᱱᱫᱟ ᱨᱮᱦ ᱥᱟᱠᱛᱟ᱾" ᱦᱳᱭ᱾ ᱦᱳᱭ᱾ ᱢᱮ ᱟᱢ ᱵᱮᱜᱚᱨ ᱵᱟᱹᱧ ᱵᱟᱧᱪᱟᱜᱼᱟ᱾ ᱵᱟᱹᱧ ᱵᱟᱧᱪᱟᱜᱼᱟ᱾ ᱯᱭᱟᱨ ᱠᱟᱨᱛᱟ ᱦᱩᱸ, ᱱᱟᱦᱤ ᱰᱟᱨᱛᱟ ᱦᱩᱸ᱾ ᱦᱩᱭᱱᱟ? ᱟᱨ ᱟᱢ ᱵᱮᱜᱚᱨ ᱵᱟᱹᱧ ᱵᱟᱧᱪᱟᱜᱼᱟ, ᱤᱧ ᱫᱩᱧ ᱜᱩᱡᱩᱜᱼᱟ, ᱱᱩᱭ ᱴᱷᱮᱡ ᱜᱮ ᱡᱟᱶᱟᱭᱤᱧ ᱯᱮ, ᱚᱱᱠᱟ ᱯᱩᱞᱤᱥ ᱢᱟᱲᱟᱝ ᱨᱮ ᱞᱟᱹᱭ ᱦᱩᱭᱩᱜᱼᱟ᱾ ᱤᱱᱟᱹ ᱠᱷᱟᱱ ᱫᱚ ᱤᱧ ᱞᱟᱹᱭ ᱫᱟᱲᱮᱭᱟᱜᱼᱟ ᱜᱚᱲᱚᱢ? ᱯᱩᱞᱤᱥ ᱠᱚ ᱞᱟᱹᱭᱟ, "ᱵᱟᱝᱟ, ᱢᱤᱭᱟ ᱵᱤᱵᱤ ᱨᱟᱡᱤ ᱛᱚ ᱠᱭᱟ ᱠᱟᱨᱮᱜᱟ ᱯᱟᱡᱤ", ᱵᱩᱡᱷᱟᱹᱣ ᱥᱮ? ᱟᱫᱚ ᱠᱚ ᱞᱟᱹᱭᱟ, "ᱦᱚᱸ, ᱴᱷᱤᱠ ᱜᱮᱭᱟ, ᱵᱟᱯᱞᱟ ᱫᱚᱨᱠᱟᱨ ᱯᱟᱲᱟᱜᱼᱟ, ᱯᱩᱞᱤᱥ ᱜᱮᱠᱚ ᱵᱟᱯᱞᱟ ᱜᱚᱫ ᱠᱟᱜᱼᱟ᱾" ᱦᱳᱭ᱾ ᱚᱱᱟ ᱦᱩᱭᱩᱜ ᱠᱟᱱᱟ ᱠᱟᱛᱷᱟ᱾ ᱪᱚᱞᱚ, ᱵᱟᱞᱟᱝ ᱞᱮᱴᱟ᱾ ᱵᱟᱞᱟᱝ ᱞᱮᱴᱟ᱾ ᱦᱳᱭ᱾ ᱴᱷᱤᱠ ᱜᱮᱭᱟ᱾ ᱱᱚᱣᱟ ᱢᱟ ᱴᱚᱞᱟ ᱢᱩᱪᱟᱹᱫ ᱠᱷᱤᱡᱩᱨ ᱫᱟᱨᱮ ᱠᱟᱱᱟ ᱵᱟᱥᱮ? ᱟᱨ ᱵᱟᱝ ᱱᱚᱣᱟ ᱴᱚᱞᱟ ᱢᱩᱪᱟᱹᱫ ᱥᱮᱱ ᱦᱚᱸ ᱦᱚᱲ ᱠᱚ ᱦᱤᱡᱩᱜ ᱜᱮᱭᱟ ᱢᱤᱢᱤᱫ᱾ ᱦᱤᱡᱩᱜ ᱜᱮᱭᱟ᱾ ᱵᱟᱥᱮ? ᱴᱷᱤᱠ ᱜᱮᱭᱟ ᱛᱚᱵᱮ᱾ ᱱᱚᱜᱼᱚ ᱱᱚᱣᱟ ᱰᱟᱹᱦᱤ ᱰᱟᱹᱦᱤ ᱛᱮᱜᱮ ᱞᱟᱝ ᱩᱴᱷᱟᱹᱜᱼᱟ᱾ ᱦᱳᱭ᱾ ᱦᱩᱭᱱᱟ? ᱫᱮᱞᱟ ᱛᱚᱵᱮ, ᱪᱚ᱾